ᱫᱤᱱ ᱱᱮᱰᱟ ᱠᱟᱛᱮ ᱟᱢ ᱡᱚᱠᱷᱚᱱᱤᱧ ᱫᱮᱞᱟᱣᱟᱢ ᱠᱟᱱᱟ, ᱫᱮᱞᱟᱭᱟ ᱠᱩᱲᱤ, ᱢᱟᱱᱮ ᱠᱩᱲᱤ ᱫᱚ ᱧᱤᱨ ᱵᱟᱹᱜᱤᱭᱟᱜ ᱠᱤᱱ ᱛᱟᱦᱮᱸ, ᱩᱱᱤ ᱚᱱᱟ ᱠᱟᱛᱷᱟ ᱮᱢ ᱟᱠᱚᱣᱟ ᱠᱤᱱ᱾ ᱚᱱᱟ ᱪᱮᱫᱟᱜ ᱪᱟᱞᱟᱜ, ᱪᱮᱫᱟᱜ ᱪᱟᱞᱟᱜ? ᱞᱟᱦᱟ ᱛᱮᱯᱮ ᱢᱮᱛᱟᱫᱤᱧᱟ ᱵᱟᱹᱦᱩ ᱠᱩᱲᱤ ᱧᱮᱞ ᱫᱚ ᱪᱟᱞᱟᱜᱼᱟ᱾ ᱩᱱ ᱨᱮᱦᱚᱸ ᱚᱱᱠᱟ ᱚᱫᱟᱢ ᱚᱫᱟ ᱦᱚᱪᱚ ᱠᱤᱫᱤᱧᱟ, ᱛᱮᱦᱮᱧ ᱟᱨ ᱛᱤᱦᱤᱧ ᱡᱚᱱᱚᱢ ᱢᱤᱫᱴᱮᱱ ᱠᱩᱲᱤ ᱴᱷᱮᱱ ᱧᱟᱯᱟᱢ ᱤᱫᱤᱭᱮᱫᱤᱧᱟ ᱤᱧ᱾ ᱠᱷᱟᱨᱟᱯ ᱠᱟᱹᱢᱤ ᱠᱟᱜ᱾ ᱵᱮᱪᱟᱨᱟ ᱵᱟᱹᱦᱩ ᱠᱩᱲᱤ ᱧᱮᱞᱮ ᱤᱫᱤ ᱞᱤᱫᱤᱧᱟ ᱞᱟᱹᱭ ᱯᱚᱨᱮ᱾ ᱢᱮᱛᱟᱭ ᱠᱟᱹᱱᱟᱹᱧ, "ᱵᱟᱝ ᱫᱟᱫᱟ, ᱵᱟᱹᱧ ᱪᱟᱞᱟᱜᱼᱟ᱾" ᱞᱟᱹᱭ ᱢᱮ, ᱮᱜᱮᱨ ᱮᱜᱮᱨ ᱛᱮ ᱤᱫᱤ ᱠᱤᱫᱤᱧᱟ ᱵᱟᱹᱦᱩ ᱠᱩᱲᱤ ᱧᱮᱞ᱾ ᱚᱲᱟᱜ ᱛᱮᱞᱤᱧ ᱪᱟᱞᱟᱣᱱᱟ, ᱚᱱᱟ ᱟᱛᱳ ᱨᱮ ᱞᱟᱹᱭ ᱢᱮ ᱵᱟᱹᱦᱩ ᱠᱩᱲᱤ ᱜᱮ ᱵᱟᱹᱞᱤᱧ ᱧᱟᱢ ᱠᱚᱣᱟ᱾ ᱞᱟᱹᱭ ᱢᱮ, ᱢᱤᱫᱴᱟᱝ ᱥᱤᱸᱫᱩᱨ ᱛᱮ ᱜᱤᱫᱽᱨᱟᱹ ᱠᱟᱱᱟ, ᱩᱱᱤ ᱵᱟᱹᱦᱩ ᱠᱩᱲᱤᱧ ᱧᱟᱢ ᱠᱮᱫᱮᱭᱟ᱾ ᱵᱟᱹᱲᱤᱡ ᱮᱥᱮ ᱮᱥᱮ ᱛᱮ ᱧᱮᱞᱮ ᱠᱟᱱᱟ᱾ ᱵᱟᱭ ᱧᱮᱞ ᱦᱚᱪᱚᱣᱟᱹᱧ ᱠᱟᱱ ᱛᱟᱦᱮᱸ, ᱞᱟᱹᱭ ᱢᱮ, ᱚᱱᱟ ᱪᱟᱯᱟ ᱠᱚᱞ, ᱚᱱᱟ ᱪᱟᱯᱟ ᱠᱚᱞ ᱚᱠᱚᱭ ᱨᱮ ᱛᱚᱞ ᱠᱟᱛᱮ ᱧᱮᱞᱮ ᱠᱟᱱᱟ, ᱞᱟᱹᱭ ᱢᱮ, ᱡᱟᱸᱜᱟ ᱠᱩᱴᱩᱢ ᱪᱤᱠᱟᱹᱛᱮ ᱱᱩᱭ ᱫᱚ ᱠᱳᱢᱯᱟᱱᱤ ᱨᱮᱭᱟᱜ ᱡᱮᱠᱮᱴ ᱠᱚ ᱮᱢᱟᱭ ᱠᱟᱱᱟ? ᱮᱭᱟ, ᱵᱟᱹᱦᱩ ᱠᱩᱲᱤ ᱧᱮᱞᱮ, ᱟᱫᱚ ᱪᱮᱫ ᱟᱡ ᱡᱟᱶᱟᱭ ᱧᱟᱢ ᱞᱮᱠᱷᱟᱱ ᱪᱤᱠᱟᱹ ᱢᱮᱭᱟ? ᱟᱞᱮ ᱱᱚᱣᱟ ᱚᱱᱠᱟ ᱜᱮ ᱧᱮᱞᱮ ᱠᱟᱱᱟ, ᱠᱩᱴᱩᱢ ᱠᱩᱴᱩᱢ ᱛᱮ ᱟᱡ ᱡᱟᱶᱟᱭ ᱦᱮᱡ ᱮᱱᱟ᱾ ᱵᱟᱹᱲᱤᱭᱟᱹ ᱛᱮ ᱠᱟᱛᱮ ᱱᱚᱝᱠᱟ ᱞᱮᱵᱮᱫᱟ, ᱞᱮᱵᱮᱫ ᱜᱮ ᱧᱮᱞ ᱞᱮ ᱢᱟᱱᱮ ᱯᱞᱮᱴ ᱱᱟᱢᱵᱟᱨ 4 ᱨᱮ ᱚᱱᱟ ᱜᱷᱩᱲᱤ ᱵᱟᱸᱫᱮ ᱠᱚ ᱞᱮᱵᱮᱫ ᱠᱮᱫ ᱛᱟᱹᱯᱩᱨ᱾ ᱵᱟᱝ? ᱵᱟᱭ ᱢᱮᱱᱫᱟ ᱵᱚᱞᱮ ᱵᱟᱹᱦᱩ ᱠᱩᱲᱤ ᱞᱟᱝ ᱧᱮᱞ ᱠᱚᱣᱟ, ᱟᱞᱟᱝ ᱵᱟᱯᱞᱟ ᱠᱚᱣᱟ ᱠᱚ᱾ ᱵᱟᱹᱦᱩ ᱠᱩᱲᱤ ᱧᱮᱞ, ᱵᱟᱹᱦᱩ ᱠᱩᱲᱤ ᱧᱮᱞ, ᱢᱟ ᱩᱱᱤ ᱞᱟᱝ ᱵᱟᱯᱞᱟ ᱵᱟᱹᱦᱩ ᱠᱩᱲᱤ ᱧᱮᱞᱮ ᱮᱦᱚᱵ᱾ ᱟᱫᱚ ᱟᱢ ᱫᱚ ᱚᱱᱟ ᱜᱮᱢ ᱥᱟᱵ ᱠᱟᱜᱼᱟ, ᱤᱧ ᱫᱚ ᱢᱮᱱᱫᱟ ᱵᱟᱹᱦᱩ ᱠᱩᱲᱤ ᱞᱟᱝ ᱧᱟᱢ ᱠᱚᱣᱟ, ᱧᱮᱞ ᱠᱚᱣᱟ ᱞᱟᱝ᱾ ᱟᱫᱚ ᱵᱟᱹᱦᱩ ᱠᱩᱲᱤ ᱢᱟ ᱩᱱᱤ ᱢᱤᱫᱴᱮᱱ ᱞᱟᱦᱟ ᱵᱚᱪᱷᱚᱨ ᱢᱟᱠᱚ ᱵᱟᱯᱞᱟ ᱟᱹᱜᱩ ᱠᱟᱫᱮᱭᱟ, ᱚᱠᱚᱭ ᱛᱚᱵᱮ ᱧᱮᱞᱮᱭᱟ? ᱚᱠᱚᱭ ᱧᱮᱞᱮᱭᱟ? ᱵᱮᱲᱚ ᱵᱟᱹᱧ ᱯᱨᱳᱜᱨᱟᱢ ᱠᱮᱫ᱾ ᱟᱢᱟᱜ ᱠᱟᱛᱷᱟ ᱛᱮ ᱟᱢᱮᱢ ᱢᱮᱱ ᱠᱮᱫᱟ, ᱵᱟᱹᱦᱩ ᱠᱩᱲᱤ ᱧᱮᱞ, ᱦᱚᱭᱛᱳ ᱵᱟᱹᱦᱩ ᱠᱩᱲᱤ ᱧᱮᱞ ᱪᱟᱞᱟᱣᱱᱟ, ᱵᱟᱹᱦᱩ ᱠᱩᱲᱤ ᱧᱟᱢ ᱠᱮᱫᱮᱭᱟ, ᱧᱮᱞ ᱠᱮᱫᱮᱭᱟ, ᱚᱠᱚᱭ ᱵᱟᱲᱟ ᱵᱟᱯᱞᱟ, ᱟᱢ ᱛᱷᱚᱲᱟ ᱥᱟᱺᱜᱤᱧ ᱫᱟᱬᱟᱱᱟ᱾ ᱦᱮᱸ? ᱟᱫᱚ ᱟᱢ ᱫᱚ ᱥᱟᱹᱨᱤ ᱥᱟᱹᱨᱤᱢ ᱞᱟᱸᱫᱟᱣᱟ? ᱤᱧ ᱪᱮᱫ ᱤᱧ ᱵᱟᱹᱲᱤᱡ ᱠᱮᱫᱟ? ᱵᱮᱨᱮᱫ ᱢᱮ, ᱟᱵᱚ ᱵᱮᱨᱮᱫ ᱢᱮ᱾ ᱵᱮᱨᱮᱫ ᱢᱮ, ᱠᱚ ᱫᱟᱞᱮᱧ ᱠᱟᱱᱟ ᱦᱟᱸᱰᱮ᱾ ᱨᱟᱸᱜᱟᱣ ᱵᱟᱢ ᱟᱹᱭᱠᱟᱹᱣᱟ ᱥᱟᱞᱟ᱾ ᱞᱟᱹᱲᱦᱟᱹᱭᱟᱢ ᱟᱢ, ᱞᱟᱹᱲᱦᱟᱹᱭ ᱨᱮᱭᱟᱜ ᱢᱚᱱᱮ ᱢᱮᱱᱟᱜ ᱛᱟᱢᱟ? ᱞᱟᱹᱲᱦᱟᱹᱭ ᱨᱮᱭᱟᱜ ᱟᱢ? ᱟᱸᱡᱚᱢ᱾ ᱥᱟᱞᱟ ᱥᱩᱣᱟᱹᱨ ᱠᱟ ᱢᱟᱛᱟ ᱠᱟ ᱫᱷᱩᱨᱤ ᱵᱚᱦᱚᱜ ᱟᱢ᱾ ᱥᱟᱞᱟ ᱵᱚᱭᱦᱟ ᱠᱟᱱᱟᱢ, ᱵᱚᱭᱦᱟ ᱢᱮᱱ ᱠᱟᱛᱮ ᱵᱟᱢ ᱢᱟᱱᱟᱣ ᱞᱮᱫᱮᱭᱟ ᱟᱢ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱟᱢ ᱤᱧ ᱨᱮ ᱯᱟᱣᱟᱨ ᱢᱮᱱᱟᱜ ᱛᱟᱢᱟ ᱟᱢ᱾ ᱡᱟᱸᱜᱟ ᱦᱚᱨ ᱛᱟᱭ ᱢᱮ᱾ ᱱᱩᱭ ᱵᱟᱭ ᱦᱩᱭᱩᱜ ᱠᱟᱱᱟ, ᱱᱩᱭ ᱡᱟᱸᱜᱟ ᱥᱟᱵ᱾ ᱜᱚᱡ ᱢᱮᱭᱟ ᱞᱟᱝ᱾ ᱞᱮᱵᱮᱫ ᱯᱚᱥᱟᱜ ᱜᱮᱭᱟ, ᱞᱮᱵᱮᱫ ᱯᱚᱥᱟᱜ᱾ ᱟᱨ ᱚᱱᱟ ᱜᱚᱡ ᱢᱮᱭᱟ ᱞᱮ ᱵᱚᱞᱮ᱾ ᱟᱢ ᱠᱟᱛᱷᱟ ᱫᱚ ᱛᱤᱱᱟᱹᱜ ᱫᱟᱜ ᱧᱩ ᱜᱚᱫᱟ᱾ ᱨᱟᱜ ᱠᱮᱫᱟᱭ, ᱡᱟᱢ ᱡᱟᱢ ᱵᱷᱚᱡᱽ ᱵᱷᱚᱡᱽ᱾ ᱦᱤᱡᱩᱜ ᱢᱮ᱾ ᱥᱟᱲ ᱯᱚᱴᱟ᱾ ᱥᱟᱲ ᱯᱚᱴᱟ, ᱥᱟᱲ ᱯᱚᱴᱟ, ᱤᱭᱟᱹ᱾ ᱮᱜᱮᱨ ᱧᱚᱜ᱾ ᱟᱢ ᱫᱚ ᱵᱟᱹᱧ ᱵᱟᱲᱟᱭᱟ ᱮᱜᱮᱨ, ᱟᱢᱟᱜ ᱮᱜᱮᱨ ᱵᱟᱹᱧ ᱵᱟᱲᱟᱭᱟ᱾ ᱵᱟᱢ ᱵᱟᱲᱟᱭᱟ? ᱵᱟᱹᱧ ᱵᱟᱲᱟᱭᱟ ᱟᱢᱟᱜ ᱮᱜᱮᱨ᱾ ᱵᱟᱲᱟᱭᱟ᱾ ᱟᱢᱟᱜ ᱮᱜᱮᱨ ᱵᱟᱹᱧ ᱵᱟᱲᱟᱭᱟ ᱤᱧ᱾ ᱦᱮᱸ? ᱵᱟᱹᱧ ᱵᱟᱲᱟᱭᱟ᱾ ᱫᱟᱫᱟ, ᱤᱧ ᱟᱨ ᱤᱧ ᱜᱮ᱾ ᱵᱮᱲᱚ ᱵᱟᱹᱧ ᱱᱟᱴᱚᱠ ᱠᱮᱫ᱾ ᱚᱠᱚᱭ ᱱᱟᱴᱚᱠ ᱟᱹᱥᱩᱞ ᱦᱚᱪᱚ? ᱥᱩᱨᱡᱟ, ᱥᱩᱨᱡᱟ᱾ ᱡᱩᱦᱟ ᱠᱚ ᱥᱩᱨ ᱠᱮᱫ ᱛᱤᱧ᱾ ᱟᱢᱟᱜ ᱮᱜᱮᱨ ᱫᱚ ᱵᱟᱹᱧ ᱵᱟᱲᱟᱭᱟ, ᱤᱧᱟᱹᱜ ᱮᱜᱮᱨ ᱫᱚᱧ ᱵᱟᱲᱟᱭᱟ᱾ ᱥᱟᱲ ᱯᱚᱴᱟ᱾ ᱢᱟᱹᱭᱞᱟᱹ ᱥᱚᱴᱟ, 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 ᱢᱟᱹᱭᱞᱟᱹ ᱥᱚᱴᱟ᱾ ᱢᱟᱹᱭᱞᱟᱹ ᱥᱚᱴᱟ᱾ ᱦᱚᱲᱢᱚ ᱪᱷᱚᱲ ᱠᱟᱛᱮ ᱟᱢ ᱫᱚ ᱮᱴᱟᱜ ᱨᱮᱢ ᱜᱩᱡᱤᱧᱟ᱾ ᱵᱟᱹᱧ ᱜᱩᱡᱤ ᱢᱮᱭᱟ᱾ ᱵᱟᱹᱧ ᱜᱩᱡᱤ ᱢᱮᱭᱟ᱾ ᱟᱢᱟᱜ ᱮᱜᱮᱨ ᱵᱟᱹᱧ ᱵᱟᱲᱟᱭᱟ, ᱢᱟᱹᱭᱞᱟᱹ ᱥᱚᱴᱟ, ᱥᱚᱴᱟ, ᱥᱚᱴᱟ᱾ ᱟᱢ ᱛᱷᱟᱹᱭᱟᱹ ᱰᱟᱦᱟᱨ ᱨᱮ ᱵᱚᱞᱚ ᱞᱮᱱ ᱜᱮ᱾ ᱥᱟᱲ ᱯᱚᱴᱟ, ᱥᱟᱲ ᱯᱚᱴᱟ᱾ ᱟᱨᱚ ᱮᱜᱮᱨ ᱢᱮ, ᱟᱨᱚ ᱮᱜᱮᱨ ᱢᱮ᱾ ᱨᱟᱜ, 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 ᱨᱟᱜ᱾ ᱢᱚᱡᱽ ᱜᱮ, ᱢᱚᱡᱽ ᱜᱮ᱾ ᱜᱟᱛᱮ ᱵᱚᱞᱮ᱾ ᱟᱢ ᱟᱹᱭᱠᱟᱹᱣ ᱞᱮᱢ᱾ ᱮᱭ, ᱟᱢ ᱟᱸᱡᱚᱢ ᱢᱮ᱾ ᱟᱢ ᱟᱨ ᱤᱧ ᱫᱚᱞᱟᱝ ᱚᱠᱚᱭ ᱠᱟᱱᱟ? ᱚᱠᱚᱭ ᱠᱟᱱᱟ ᱞᱟᱝ? ᱚᱠᱚᱭ ᱠᱟᱱᱟ ᱞᱟᱝ? ᱚᱠᱚᱭ ᱠᱟᱱᱟ ᱞᱟᱝ? ᱦᱩᱭᱟ᱾ ᱵᱟᱢ ᱵᱟᱲᱟᱭᱟ ᱩᱱᱟᱹᱜ ᱫᱤᱱ ᱠᱷᱚᱱ᱾ ᱥᱚᱸᱜᱮ ᱛᱮ ᱢᱮᱱᱟᱜ ᱞᱟᱝᱟ, ᱵᱟᱢ ᱵᱟᱲᱟᱭᱟ? ᱟᱞᱟᱝ ᱵᱚᱭᱦᱟ ᱠᱟᱱᱟ ᱞᱟᱝ᱾ ᱵᱚᱭᱦᱟ ᱠᱟᱱᱟ ᱞᱟᱝ᱾ ᱟᱞᱟᱝ ᱨᱮ ᱜᱚᱜᱚ ᱵᱟᱵᱟ ᱢᱮᱦᱱᱚᱛ ᱠᱟ ᱯᱷᱚᱞ ᱦᱮ ᱦᱟᱢ ᱫᱚᱱᱚ᱾ ᱛᱚᱵᱮ, ᱛᱚᱵᱮ, ᱩᱱᱠᱤᱱ ᱠᱤᱱ ᱢᱮᱦᱱᱚᱛ ᱠᱮᱫ ᱞᱟᱹᱜᱤᱫ ᱛᱮ ᱟᱞᱟᱝ ᱞᱟᱝ ᱦᱩᱭ ᱮᱱᱟ᱾ ᱟᱨ ᱡᱩᱫᱤ ᱵᱟᱹᱠᱤᱱ ᱢᱮᱦᱱᱚᱛ ᱨᱮ ᱱᱚᱣᱟ ᱫᱷᱟᱹᱨᱛᱤ ᱞᱟᱝ ᱴᱩᱸᱰᱟᱹᱝ ᱠᱮᱭᱟ, ᱱᱤᱝᱠᱟ ᱞᱟᱝ ᱨᱚᱲ ᱠᱮᱭᱟ, ᱞᱟᱸᱫᱟ ᱠᱮᱭᱟ ᱞᱟᱝ, ᱫᱟᱞ ᱠᱚᱣᱟ ᱞᱟᱝ᱾ ᱱᱩᱭ ᱦᱟᱭ, ᱱᱩᱭ ᱪᱟᱞᱛᱮ ᱛᱮ ᱞᱟᱹᱭ ᱵᱟᱲᱟ ᱠᱟᱜ, ᱤᱧ ᱦᱚᱸ ᱱᱩᱭ ᱞᱮᱠᱟ ᱫᱷᱚᱨᱢᱚᱴᱤᱧ ᱡᱚᱱᱚᱢ ᱠᱚᱜᱼᱟ᱾ ᱱᱩᱭ ᱪᱟᱞᱛᱮ ᱛᱮ ᱞᱟᱹᱭ ᱵᱟᱲᱟ, ᱤᱧ ᱵᱟᱹᱧ ᱦᱟᱨᱟᱜ ᱠᱟᱱᱟ, ᱛᱮᱦᱮᱧ ᱫᱚ ᱱᱤᱱᱟᱹᱜ ᱠᱷᱚᱱ ᱵᱟᱹᱧ ᱦᱟᱨᱟᱜ ᱠᱟᱱᱟ᱾ ᱪᱤᱠᱟ ᱦᱟᱨᱟᱜ, ᱪᱤᱠᱟ ᱦᱟᱨᱟᱜ? ᱵᱮᱪᱟᱨᱟ ᱤᱧ ᱜᱚᱜᱚ ᱞᱟᱡ ᱨᱮ ᱥᱚᱸᱜᱮ ᱛᱮᱞᱤᱧ ᱛᱟᱦᱮᱸ ᱠᱟᱱᱟ, ᱥᱚᱸᱜᱮ ᱛᱮ᱾ ᱥᱚᱸᱜᱮ ᱛᱮᱞᱤᱧ ᱛᱟᱦᱮᱸ ᱠᱟᱱᱟ ᱤᱧ ᱜᱚᱜᱚ ᱞᱟᱡ ᱨᱮ᱾ ᱛᱤᱱᱟᱹᱜ ᱮᱢ ᱜᱤᱛᱤᱡ ᱫᱩᱲᱩᱵᱚᱜᱼᱟ, ᱜᱤᱛᱤᱡ ᱫᱩᱲᱩᱵ ᱠᱟᱛᱮ ᱦᱚᱸ ᱞᱟᱸᱜᱟ ᱜᱤᱧ ᱟᱹᱭᱠᱟᱹᱣ ᱮᱫᱟ᱾ ᱵᱤᱪᱟᱨᱟ ᱤᱧ ᱫᱚ ᱢᱤᱫ ᱫᱤᱱᱤᱧ ᱢᱚᱱᱮ ᱠᱮᱫᱟ ᱯᱟᱸᱡᱽᱨᱟ ᱥᱮᱫ ᱨᱟᱠᱟᱵ ᱱᱟᱧ ᱫᱟᱬᱟ ᱵᱟᱲᱟ᱾ ᱠᱚᱲᱟᱢ ᱥᱮᱫ ᱨᱟᱠᱟᱵ ᱱᱟ ᱤᱧ ᱜᱚᱜᱚᱣᱟᱜ ᱞᱟᱡ ᱨᱮ᱾ ᱠᱚᱲᱟᱢ ᱥᱮᱫ ᱫᱟᱬᱟ ᱵᱟᱲᱟᱧ ᱨᱟᱠᱟᱵ ᱮᱱ, ᱱᱩᱭ ᱫᱚ ᱵᱟᱢ ᱮᱥᱠᱟᱨ ᱱᱟ ᱥᱮ ᱪᱤᱠᱟᱭᱱᱟ? ᱟᱡ ᱢᱚᱛᱚ ᱟᱹᱭᱠᱟᱹᱣ ᱠᱮᱫ ᱱᱩᱭ ᱨᱚᱜᱽᱞᱟ ᱢᱟ ᱵᱟᱢ ᱠᱩᱞᱤ ᱵᱟᱲᱟ ᱞᱮᱫᱤᱧ, ᱵᱟᱢ ᱞᱟᱹᱭ ᱟᱹᱫᱤᱧ, ᱵᱟᱢ ᱞᱟᱹᱭ ᱵᱟᱲᱟ ᱞᱮ᱾ ᱱᱩᱭ ᱢᱟ ᱩᱰᱩᱠ ᱮᱱᱟᱭ ᱢᱚᱛᱚᱭ᱾ ᱩᱰᱩᱠ ᱱᱟᱭᱟ, ᱮᱭᱟ, ᱫᱤᱱ ᱛᱟᱹᱨᱤᱠᱷ ᱦᱩᱭᱮᱱ ᱛᱤᱧᱟ᱾ ᱫᱤᱱ ᱛᱟᱹᱨᱤᱠᱷ᱾ ᱫᱤᱱ ᱦᱩᱭᱱᱟ᱾ ᱟᱫᱚ ᱫᱤᱱ ᱨᱮᱠᱚ ᱦᱩᱭᱩᱜᱼᱟ, ᱧᱤᱫᱟᱹ ᱫᱚ ᱵᱟᱠᱚ ᱦᱩᱭᱩᱜᱼᱟ, ᱧᱤᱫᱟᱹ ᱫᱚ᱾ ᱵᱮᱪᱟᱨᱟ ᱞᱟᱹᱭ ᱠᱟᱹᱱᱟᱹᱧ, ᱧᱮᱞᱮ ᱠᱟᱱ ᱢᱟ ᱩᱰᱩᱠᱚᱜ ᱠᱟᱱ ᱜᱮᱭᱟ ᱥᱮ ᱠᱚ ᱧᱮᱞᱮ ᱠᱟᱱ, ᱟᱯᱟᱢ, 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 ᱪᱮᱫ ᱮᱢ ᱪᱮᱠᱟᱭᱟ? ᱥᱚᱸᱜᱮ ᱛᱮ ᱢᱟᱨ ᱤᱧ ᱦᱚᱸᱧ ᱩᱰᱩᱠᱚᱜ᱾ ᱵᱟᱹᱧ ᱥᱟᱹᱛ ᱟᱠᱟᱱᱟ, ᱵᱟᱹᱧ ᱨᱮᱰᱤ ᱠᱟᱱᱟ, ᱨᱤᱧ ᱩᱰᱩᱠ ᱮᱱᱟ, ᱟᱫᱚ ᱪᱮᱠᱟ ᱦᱟᱨᱟᱜ ᱤᱧ? ᱟᱡ ᱫᱚ ᱵᱮᱱᱟᱣ ᱥᱟᱹᱛ ᱟᱠᱟᱱ ᱛᱮ ᱫᱚ ᱫᱟᱞᱢᱚ ᱦᱚᱴᱚᱣᱟ᱾ ᱤᱧ ᱫᱚ ᱵᱮᱱᱟᱣ ᱥᱟᱹᱛ ᱤᱧ ᱛᱟᱦᱮᱸ ᱠᱟᱱᱟ᱾ ᱵᱮᱱᱟᱣ᱾ ᱚᱱᱟᱛᱤᱧ ᱦᱩᱭ ᱜᱚᱫ ᱮᱱᱟ᱾ ᱦᱮᱸ, ᱦᱮᱸ᱾ ᱮ ᱥᱚᱸᱜᱮ ᱛᱮ ᱢᱮᱱᱟᱜ ᱞᱟᱝᱟ, ᱵᱚᱭᱦᱟ ᱠᱟᱱᱟ ᱞᱟᱝ, ᱢᱤᱫ ᱴᱷᱮᱱ ᱢᱮᱱᱟᱜ ᱞᱟᱝᱟ, ᱥᱚᱸᱜᱮ ᱛᱮ ᱞᱟᱝ ᱫᱩᱲᱩᱵ᱾ ᱮᱭᱟ, ᱚᱱᱟ ᱢᱟᱧ ᱢᱮᱱᱮᱫ ᱠᱟᱱ, ᱵᱚᱭᱦᱟ ᱠᱟᱱᱟ ᱞᱟᱝ᱾ ᱵᱚᱭᱦᱟ ᱠᱟᱱᱟ ᱞᱟᱝ ᱛᱚ, ᱢᱤᱫᱴᱮᱡ ᱟᱛᱮ ᱨᱮ, ᱢᱤᱫᱴᱮᱡ ᱛᱷᱟᱹᱨᱤ ᱨᱮ, ᱢᱤᱫᱴᱮᱡ ᱜᱟᱸᱰᱚ ᱢᱟᱹᱪᱤ ᱨᱮᱞᱟᱝ ᱫᱩᱲᱩᱵ ᱠᱟᱱᱟ᱾ ᱦᱮᱸ᱾ ᱟᱫᱚ ᱵᱚᱭᱦᱟ ᱠᱟᱱᱟ ᱞᱟᱝ᱾ ᱦᱮᱸ᱾ ᱵᱚᱭᱦᱟ ᱠᱟᱱᱟ ᱞᱟᱝ, ᱤᱧ ᱦᱚᱸ ᱢᱤᱫᱴᱟᱝ ᱵᱟᱛᱷᱨᱩᱢ ᱨᱮ ᱞᱟᱝ ᱤᱡ ᱠᱮᱫᱟ, ᱚᱱᱟ ᱢᱟ ᱵᱟᱝ ᱞᱟᱹᱭ᱾ ᱥᱟᱞᱟ ᱮᱸᱜᱟ ᱠᱟᱱᱟ᱾ ᱟᱪᱪᱷᱟ, ᱫᱟᱫᱟ, ᱟᱨ ᱛᱤᱦᱤᱧ ᱪᱮᱫ ᱮ ᱢᱮᱱᱮᱫ ᱛᱟᱦᱮᱸᱫ? ᱩᱱᱠᱤᱱ ᱠᱩᱲᱤ ᱴᱷᱮᱱ ᱪᱟᱞᱟᱜ ᱦᱩᱭᱩᱜ ᱜᱮᱭᱟ? ᱟᱞᱟᱝ ᱩᱱᱠᱤᱱ ᱠᱩᱲᱤ ᱴᱷᱮᱱ ᱠᱩᱢᱵᱽᱲᱩ ᱞᱟᱝ ᱵᱚᱞᱚᱜᱼᱟ᱾ ᱠᱩᱢᱵᱽᱲᱩ? ᱠᱩᱢᱵᱽᱲᱩ᱾ ᱛᱤᱱᱟᱹᱜ ᱛᱷᱟᱹᱨᱤ ᱵᱟᱹᱴᱤ ᱢᱮᱱᱟᱜ ᱛᱟᱹᱠᱤᱱᱟ? ᱥᱟᱭᱟ ᱠᱚ, ᱱᱟᱭᱴᱤ ᱠᱚ, ᱚᱱᱟ ᱠᱚ ᱠᱩᱢᱵᱽᱲᱩ ᱛᱟᱹᱠᱤᱱᱟ? ᱚᱱᱟ ᱠᱩᱢᱵᱽᱲᱩ ᱫᱚ ᱵᱟᱝ᱾ ᱦᱚᱲ ᱞᱟᱝ ᱠᱩᱢᱵᱽᱲᱩ ᱠᱤᱱᱟ, ᱦᱚᱲ᱾ ᱦᱚᱲ ᱞᱟᱝ ᱠᱩᱢᱵᱽᱲᱩ ᱠᱤᱱᱟ? ᱦᱚᱲ ᱞᱟᱝ ᱠᱩᱢᱵᱽᱲᱩ ᱠᱤᱱᱟ᱾ ᱟᱫᱚ ᱩᱱᱟᱹᱜ ᱞᱟᱹᱴᱩᱭᱤᱡ ᱫᱚ ᱪᱮᱠᱟ ᱠᱩᱢᱵᱽᱲᱩᱭᱮᱱ ᱫᱟ? ᱤᱧ ᱫᱚᱧ ᱢᱮᱱᱫᱟ, ᱚᱱᱟ ᱵᱤᱱᱴᱷᱤ ᱠᱚᱧ ᱤᱫᱤ ᱛᱚᱨᱟᱭᱟ, ᱤᱧ ᱜᱮᱫ ᱠᱩᱴᱨᱟᱹᱭᱮᱭᱟ, ᱛᱤᱱᱟᱹᱜ ᱤᱧ ᱫᱟᱲᱮᱭᱟᱜᱼᱟ, ᱩᱱᱟᱹᱜ ᱤᱧ ᱜᱮᱫ ᱠᱩᱴᱨᱟᱹ ᱠᱟᱛᱮᱧ ᱟᱹᱜᱩᱭᱮᱭᱟ᱾ ᱦᱮᱸ? ᱢᱟᱱᱮ ᱦᱚᱲ ᱛᱮᱢ ᱜᱮᱫᱮᱭᱟ? ᱟᱫᱚ ᱵᱟᱝᱠᱷᱟᱱ ᱫᱚ᱾ ᱦᱚᱲ ᱛᱮᱫᱚ ᱜᱮᱫ ᱵᱟᱝ ᱦᱩᱭᱩᱜᱼᱟ᱾ ᱟᱫᱚ ᱩᱱᱟᱹᱜ ᱞᱟᱹᱴᱩᱭᱤᱡ ᱫᱚ ᱪᱮᱠᱟ ᱠᱟᱛᱮᱧ ᱟᱹᱜᱩᱭᱮᱭᱟ? ᱪᱮᱠᱟ ᱠᱟᱛᱮᱢ ᱟᱹᱜᱩᱭᱟ? ᱟᱨᱮ ᱵᱟᱢ ᱨᱚᱲᱟᱭᱟ? ᱨᱚᱲᱟᱭ ᱢᱮ, ᱞᱟᱸᱫᱟᱣᱟᱭ ᱢᱮ, ᱫᱩᱞᱟᱹᱲᱟᱭ, ᱛᱚᱵᱮ ᱦᱤᱡᱩᱜᱼᱟ᱾ ᱨᱚᱲᱟᱭᱟᱹᱧ, ᱞᱟᱸᱫᱟᱣᱟᱭᱟᱹᱧ, ᱟᱨ ᱵᱟᱭ ᱨᱚᱲ ᱞᱟᱸᱫᱟ ᱠᱷᱟᱱ ᱯᱷᱟᱸᱫᱟᱭᱮᱭᱟ᱾ ᱩᱱᱤ ᱞᱮᱠᱟᱱ ᱟᱭᱳ ᱦᱚᱲ ᱪᱮᱫ ᱞᱮᱠᱟ ᱥᱤᱠᱷᱱᱟᱹᱣ ᱫᱤᱧ᱾ ᱟᱪᱪᱷᱟ, ᱴᱷᱤᱠ ᱜᱮᱭᱟ, ᱟᱢ ᱡᱮ ᱞᱮᱠᱟᱢ ᱢᱮᱱᱫᱟ, ᱚᱱᱠᱟ ᱜᱮ ᱦᱩᱭᱩᱜᱼᱟ, ᱦᱳᱭ᱾ ᱦᱮᱸ, ᱢᱮᱱᱠᱷᱟᱱ ᱟᱨ ᱧᱟᱢ ᱫᱚ ᱵᱟᱠᱚ ᱧᱟᱢ ᱞᱟᱝᱟ? ᱦᱮᱸ, ᱵᱟᱠᱚ ᱧᱟᱢ ᱞᱟᱝᱟ, ᱟᱞᱟᱝ ᱠᱟᱹᱴᱤᱡ ᱠᱟᱹᱴᱤᱡ ᱦᱚᱲ ᱠᱟᱱᱟ ᱞᱟᱝ᱾ ᱚ, ᱟᱪᱪᱷᱟ, ᱪᱚᱞᱚ, ᱨᱟᱹᱥᱠᱟᱹ ᱦᱚᱪᱚ ᱞᱟᱝ ᱢᱮ᱾ ᱨᱟᱹᱥᱠᱟᱹ ᱦᱚᱪᱚ ᱞᱟᱝ ᱢᱮ᱾ ᱦᱮᱸ, ᱥᱟᱱᱟᱢ ᱵᱚᱭᱦᱟ ᱛᱟᱠᱚ, ᱫᱟᱫᱟ ᱛᱟᱠᱚ ᱠᱚ ᱨᱟᱹᱥᱠᱟᱹᱜᱼᱟ᱾ ᱤᱱᱟᱹ ᱛᱟᱭᱚᱢ ᱥᱤᱫᱷᱟᱹ ᱰᱟᱭᱨᱮᱠᱴ ᱚᱸᱰᱮ ᱠᱩᱢᱵᱽᱲᱩ ᱞᱟᱝ ᱪᱟᱞᱟᱜᱼᱟ, ᱦᱳᱭ᱾ ᱞᱟᱹᱭ, ᱢᱮᱱᱠᱷᱟᱱ ᱠᱩᱢᱵᱽᱲᱩ ᱞᱟᱝ ᱪᱟᱞᱟᱜᱼᱟ᱾ ᱚᱠᱚᱭ ᱦᱚᱲ ᱴᱷᱮᱱ ᱦᱚᱸ ᱟᱞᱚᱢ ᱞᱟᱹᱭ ᱵᱟᱲᱟᱭᱟ ᱱᱤ᱾ ᱡᱟᱦᱟᱸᱭ ᱦᱚᱲ ᱴᱷᱮᱱ ᱜᱮ ᱟᱞᱚᱢ ᱞᱟᱹᱭ ᱵᱟᱲᱟᱭᱟ, ᱵᱟᱰᱟᱭ ᱫᱚ ᱡᱚᱛᱚ ᱦᱚᱲ ᱵᱚᱱ ᱵᱟᱰᱟᱭ ᱦᱚᱪᱚ ᱠᱚ ᱵᱚᱨᱚᱝ ᱴᱷᱤᱠ ᱜᱮᱭᱟ, ᱢᱮᱱᱠᱷᱟᱱ ᱞᱟᱹᱭ ᱟᱞᱚᱢ ᱞᱟᱹᱭ ᱵᱟᱲᱟᱭᱟ, ᱦᱚᱸ᱾ ᱢᱟᱱᱮ ᱠᱩᱢᱵᱽᱲᱩ ᱞᱟᱝ ᱪᱟᱞᱟᱜᱼᱟ, ᱚᱠᱚᱭ ᱴᱷᱮᱱ ᱦᱚᱸ ᱵᱟᱞᱟᱝ ᱞᱟᱹᱭ ᱵᱟᱲᱟᱭᱟ᱾ ᱟᱞᱚᱢ ᱞᱟᱹᱭ ᱵᱟᱲᱟᱭᱟ, ᱚᱠᱚᱭ ᱴᱷᱮᱱ ᱦᱚᱸ ᱞᱟᱹᱭ ᱜᱮ ᱟᱞᱚᱢ ᱞᱟᱹᱭ ᱵᱟᱲᱟᱭᱟ᱾ ᱟᱢ ᱵᱚᱨᱚᱝ ᱡᱚᱛᱚ ᱦᱚᱲ ᱵᱚᱨᱚᱝ ᱵᱟᱰᱟᱭ ᱦᱚᱪᱚ ᱠᱚᱢ, ᱠᱩᱢᱵᱽᱲᱩ ᱞᱤᱧ ᱪᱟᱞᱟᱣ ᱞᱮᱱᱟ ᱱᱩᱠᱤᱱ ᱠᱩᱲᱤ ᱴᱷᱮᱱ, ᱢᱮᱱᱠᱷᱟᱱ ᱞᱟᱹᱭ ᱟᱞᱚᱢ ᱞᱟᱹᱭ ᱵᱟᱲᱟᱭᱟ᱾ ᱛᱚᱵᱮ ᱴᱷᱤᱠ ᱜᱮᱭᱟ, ᱦᱮᱸ᱾ ᱱᱤᱛᱚᱜ ᱥᱮᱛᱟᱜᱚᱜ ᱠᱟᱱᱟ, ᱦᱮᱸ, ᱦᱮᱸ᱾ ᱞᱟᱝ ᱨᱟᱹᱥᱠᱟᱹ ᱞᱟᱹᱜᱤᱫ ᱵᱟᱝ? ᱦᱳᱭ, ᱪᱚᱞᱚ᱾ ᱢᱚᱡᱽ ᱛᱮ, ᱢᱚᱡᱟ᱾ ᱦᱳ, ᱟᱸᱜᱟ ᱪᱩᱴᱟ ᱵᱤᱲᱤ ᱫᱩᱨᱟ ᱵᱮᱸᱜᱮ ᱧᱟᱯᱟᱢ ᱜᱩᱞᱟᱹ ᱵᱟᱦᱟ, ᱡᱟᱦᱟᱸ ᱵᱟᱝ ᱜᱩᱞᱟᱹ ᱵᱟᱦᱟ ᱵᱟᱞᱟ᱾ ᱟᱸᱜᱟ ᱪᱩᱴᱟ ᱵᱤᱲᱤ ᱫᱩᱨᱟ ᱵᱮᱸᱜᱮ ᱧᱟᱯᱟᱢ ᱜᱩᱞᱟᱹ ᱵᱟᱦᱟ, ᱡᱟᱦᱟᱸ ᱵᱟᱝ ᱜᱩᱞᱟᱹ ᱵᱟᱦᱟ ᱵᱟᱞᱟ᱾ ᱟᱞᱟᱝ ᱫᱚ ᱜᱚᱴᱟ ᱫᱤᱱ ᱞᱟᱝ ᱛᱟᱦᱮᱱᱟ, ᱟᱞᱟᱝ ᱫᱚ ᱱᱤᱝᱠᱟ ᱜᱮᱞᱟᱝ ᱛᱟᱦᱮᱱᱟ᱾ ᱪᱟᱦᱮ ᱞᱟᱝ ᱮᱨᱟ ᱡᱚᱱᱚᱜ, ᱢᱤᱫ ᱛᱮᱜᱮ ᱞᱟᱝ ᱛᱟᱦᱮᱱᱟ᱾